ᱥᱟᱱᱛᱟᱲᱤ ᱴᱤᱵᱷᱤ ᱨᱮᱱ᱾ ᱛᱚ, ᱛᱤᱦᱤᱧ ᱵᱟᱰᱟᱭ ᱦᱚᱪᱚᱭᱮᱫ ᱵᱚᱱᱟ ᱡᱮ ᱱᱚᱣᱟ ᱠᱚᱠᱲᱟᱡᱷᱟᱲ ᱡᱤᱞᱟ, ᱟᱥᱟᱢ ᱯᱚᱱᱚᱛ ᱠᱚᱠᱲᱟᱡᱷᱟᱲ ᱡᱤᱞᱟ ᱨᱮᱭᱟᱜ ᱡᱚᱭᱯᱩᱨ ᱡᱟᱭᱜᱟ ᱨᱮ ᱢᱤᱫ ᱥᱚᱦᱨᱟᱭ ᱟᱛᱟᱝ ᱫᱟᱨᱟᱢ ᱠᱚ ᱦᱩᱭ ᱦᱚᱪᱚᱭᱮᱫᱟ᱾ ᱱᱚᱰᱮ ᱱᱚᱣᱟ ᱥᱚᱦᱨᱟᱭ ᱟᱛᱟᱝ ᱫᱟᱨᱟᱢ ᱦᱤᱡᱩᱜ ᱠᱟᱱ 13 ᱛᱟᱹᱨᱤᱠᱷ 2026 ᱨᱮ ᱱᱚᱣᱟ ᱥᱚᱦᱨᱟᱭ ᱟᱛᱟᱝ ᱫᱟᱨᱟᱢ ᱠᱚ ᱫᱚᱦᱚ ᱠᱟᱜᱼᱟ᱾ ᱱᱚᱣᱟ ᱟᱛᱟᱝ ᱫᱟᱨᱟᱢ ᱨᱮ ᱯᱮᱥᱤ ᱨᱮᱱ ᱢᱤᱫ ᱢᱩᱠᱷᱤᱭᱟᱹ ᱢᱮᱱᱟᱭᱟ, ᱯᱨᱮᱥᱤᱰᱮᱱᱴ, ᱩᱱᱤ ᱴᱷᱮᱱ ᱠᱷᱚᱱ ᱢᱤᱫ ᱠᱟᱛᱷᱟ ᱵᱚᱱ ᱟᱸᱡᱚᱢᱟ, ᱪᱮᱫ ᱞᱮᱠᱟ ᱠᱚ ᱫᱚᱦᱚ ᱠᱟᱜᱼᱟ ᱚᱱᱟ ᱯᱨᱳᱜᱨᱟᱢ᱾ ᱛᱚ, ᱡᱚᱛᱚ ᱠᱚᱵᱚᱱ ᱵᱩᱡᱷᱟᱹᱣ ᱫᱟᱲᱮᱭᱟᱜᱼᱟ ᱛᱚ ᱩᱱᱤ ᱴᱷᱮᱱ ᱠᱷᱚᱱ᱾ ᱡᱚᱦᱟᱨ ᱜᱮ᱾ ᱤᱧᱟᱹᱜ ᱩᱯᱨᱩᱢ ᱫᱚ ᱡᱚᱞᱦᱟ ᱦᱟᱸᱥᱫᱟ, ᱠᱚᱠᱲᱟᱡᱷᱟᱲ ᱡᱤᱞᱟ ᱡᱟᱦᱮᱨ ᱥᱟᱹᱜᱩᱱ ᱵᱟᱹᱭᱥᱤ ᱨᱮᱱ ᱯᱨᱮᱥᱤᱰᱮᱱᱴ ᱠᱟᱹᱱᱟᱹᱧ᱾ ᱟᱪᱪᱷᱟ, ᱛᱮᱦᱮᱧ ᱱᱚᱰᱮ ᱥᱴᱮᱡᱽ ᱧᱮᱞᱚᱜ ᱠᱟᱱᱟ, ᱥᱴᱮᱡᱽ ᱠᱚ ᱵᱮᱱᱟᱣ ᱮᱫᱟ, ᱚᱱᱟ ᱪᱮᱫ ᱵᱟᱵᱚᱫ ᱨᱮ ᱵᱮᱱᱟᱜ ᱠᱟᱱᱟ? ᱱᱚᱣᱟ ᱥᱴᱮᱡᱽ ᱵᱮᱱᱟᱜ ᱠᱟᱱ ᱫᱚ ᱱᱤᱭᱟᱹ ᱠᱚ ᱤᱭᱟᱹ ᱛᱮᱜᱮ ᱵᱮᱱᱟᱜ ᱠᱟᱱᱟ᱾ ᱦᱤᱡᱩᱜ ᱠᱟᱱ 13 ᱛᱟᱹᱨᱤᱠᱷ ᱱᱚᱰᱮ ᱥᱚᱨᱦᱟᱭ ᱟᱛᱟᱝ ᱫᱟᱨᱟᱢ ᱠᱟᱹᱢᱤ ᱦᱚᱨᱟ ᱜᱚᱴᱟᱣ ᱟᱠᱟᱱᱟ ᱟᱨ ᱚᱱᱟ ᱤᱭᱟᱹᱛᱮ ᱱᱚᱰᱮ ᱥᱴᱮᱡᱽ ᱠᱚ ᱵᱮᱱᱟᱣ ᱮᱫᱟ᱾ ᱱᱚᱣᱟ ᱠᱚᱠᱲᱟᱡᱷᱟᱲ ᱡᱮᱞᱟ ᱠᱚᱢᱤᱴᱤ ᱟᱨ ᱡᱚᱭᱯᱩᱨ ᱢᱚᱝᱞᱟᱡᱷᱚᱨᱟ ᱟᱧᱪᱚᱞᱤᱠ ᱠᱚᱢᱤᱴᱤ ᱡᱟᱦᱮᱨ ᱥᱟᱹᱜᱩᱱ ᱨᱮᱱ ᱟᱨ ᱱᱚᱣᱟ ᱮᱨᱤᱭᱟ ᱨᱮᱱ ᱢᱟᱹᱡᱷᱤ ᱵᱟᱵᱟ ᱠᱚ ᱥᱟᱱᱟᱢ ᱠᱚ ᱱᱚᱰᱮ ᱥᱚᱢᱚᱨᱛᱷᱚᱱ ᱢᱮᱱᱟᱜ ᱠᱚᱣᱟ᱾ ᱟᱨ ᱥᱚᱨᱦᱟᱭ ᱟᱛᱟᱝ ᱫᱟᱨᱟᱢ ᱨᱮᱭᱟᱜ ᱡᱚᱥ ᱟᱨ ᱢᱚᱛᱞᱚᱵ ᱫᱚ ᱦᱩᱭᱱᱟ, ᱟᱵᱚ ᱢᱤᱫ ᱢᱚᱛ ᱛᱮ ᱱᱚᱣᱟ ᱟᱥᱟᱢ ᱯᱚᱱᱚᱛ ᱨᱮ ᱵᱚᱱ ᱥᱚᱨᱦᱟᱭᱚᱜ ᱢᱟ᱾ ᱟᱵᱚᱣᱟᱜ ᱥᱚᱨᱦᱟᱭ ᱫᱚ ᱟᱹᱰᱤ ᱥᱟᱯᱷᱟ ᱥᱚᱲᱟ ᱯᱚᱵᱤᱛᱨᱚ ᱥᱚᱨᱦᱟᱭ ᱠᱟᱱᱟ ᱢᱮᱱ ᱠᱟᱛᱮ ᱵᱚᱱ ᱢᱮᱱ ᱟᱹᱜᱩᱭᱮᱫᱟ᱾ ᱟᱨ ᱱᱚᱣᱟ ᱡᱩᱜᱽ ᱡᱩᱜᱽ ᱠᱷᱚᱱ ᱵᱚᱱ ᱥᱚᱨᱦᱟᱭ ᱦᱤᱡᱩᱜ ᱠᱟᱱᱟ᱾ ᱟᱨ ᱱᱤᱭᱟᱹᱜᱮ ᱱᱮᱦᱚᱨ ᱛᱟᱦᱮᱱ ᱠᱟᱱᱟ, ᱱᱚᱣᱟ ᱥᱚᱨᱦᱟᱭ ᱨᱮ ᱡᱚᱛᱚ ᱱᱚᱣᱟ ᱮᱨᱤᱭᱟ ᱨᱮᱱ, ᱟᱵᱚ ᱱᱚᱣᱟ ᱡᱤᱞᱟ ᱨᱮᱱ, ᱢᱟᱱᱮ ᱫᱚᱞ ᱵᱚᱞ ᱱᱚᱰᱮ ᱡᱟᱨᱣᱟᱜ ᱞᱟᱹᱜᱤᱫ ᱟᱯᱮ ᱞᱮ ᱱᱮᱦᱚᱨ ᱟᱵᱚᱱ ᱠᱟᱱᱟ᱾ ᱟᱨ ᱱᱚᱣᱟ ᱟᱛᱟᱝ ᱫᱟᱨᱟᱢ ᱥᱮᱫ ᱛᱮ ᱟᱵᱚᱣᱟᱜ ᱢᱤᱫ ᱵᱟᱨ ᱮᱴᱟᱜ ᱡᱟᱹᱛ ᱠᱚᱦᱚᱸ ᱡᱮᱢᱚᱱ ᱠᱚ ᱧᱮᱞ ᱵᱚᱱ ᱡᱮ ᱱᱚᱰᱮ ᱫᱚ ᱢᱤᱫᱴᱮᱡ ᱥᱚᱨᱦᱟᱭ ᱩᱛᱥᱚᱵ ᱠᱚ ᱢᱟᱱᱟᱣ ᱮᱫᱟ, ᱱᱩᱠᱩ ᱦᱚᱸ ᱠᱚ ᱵᱩᱡᱷᱟᱹᱣ ᱫᱟᱲᱮᱭᱟᱜ ᱢᱟ, ᱢᱤᱫᱴᱮᱡ ᱡᱟᱹᱛ ᱨᱮᱭᱟᱜ ᱢᱤᱫᱴᱮᱡ ᱟᱭᱰᱮᱱᱴᱤᱴᱤ ᱢᱮᱱᱟᱜ ᱛᱟᱠᱚᱣᱟ ᱢᱮᱱ ᱠᱟᱛᱮ ᱠᱚ ᱵᱩᱡᱷᱟᱹᱣ ᱫᱟᱲᱮᱭᱟᱜᱼᱟ᱾ ᱟᱨ ᱟᱵᱚ ᱢᱟᱵᱚᱱ ᱵᱟᱰᱟᱭ ᱜᱮᱭᱟ, ᱦᱚᱲ ᱡᱟᱹᱛ ᱢᱟᱵᱚᱱ ᱥᱚᱨᱦᱟᱭᱚᱜ ᱜᱮᱭᱟ, ᱢᱮᱱᱠᱷᱟᱱ ᱥᱚᱨᱦᱟᱭᱚᱜ ᱠᱟᱱ ᱨᱮᱦᱚᱸ ᱵᱚᱱ ᱟᱹᱰᱤ ᱟᱯᱟᱱ ᱟᱹᱯᱤᱱ ᱢᱚᱱᱮᱭᱟᱱ ᱛᱮᱵᱚᱱ ᱥᱚᱨᱦᱟᱭᱚᱜ ᱠᱟᱱᱟ᱾ ᱟᱨ ᱚᱱᱟ ᱡᱟᱦᱮᱨ ᱥᱟᱹᱜᱩᱱ ᱟᱹᱭᱩᱨ ᱟᱠᱟᱫ ᱱᱚᱣᱟ ᱟᱹᱭᱩᱨ ᱛᱮ ᱟᱹᱰᱤᱜᱟᱱ ᱦᱚᱲ ᱱᱤᱛᱚᱜ ᱢᱤᱫ ᱢᱚᱛ ᱨᱮ ᱥᱚᱨᱦᱟᱭ ᱦᱚᱸ ᱦᱮᱡ ᱟᱠᱟᱱᱟ᱾ ᱟᱨ ᱚᱱᱟᱛᱮ ᱱᱮᱦᱚᱨ ᱛᱟᱦᱮᱱ ᱠᱟᱱᱟ, ᱟᱵᱚᱣᱟᱜ ᱴᱚᱞᱟ ᱠᱚᱨᱮ ᱦᱚᱸ ᱢᱚᱡᱽ ᱛᱮ ᱱᱚᱣᱟ ᱴᱚᱞᱟ ᱠᱚ ᱥᱮ ᱜᱷᱟᱨᱚᱸᱡᱽ ᱠᱚᱨᱮ ᱦᱚᱸ ᱥᱟᱡᱟᱣ ᱥᱟᱯᱲᱟᱣ ᱢᱟᱵᱚᱱ, ᱠᱟᱭᱨᱟ ᱫᱟᱨᱮ ᱠᱚᱵᱚᱱ ᱵᱤᱫ ᱢᱟᱵᱚᱱ, ᱟᱵᱚᱣᱟᱜ ᱡᱮᱦᱮᱛᱩ ᱵᱚᱱ ᱢᱮᱱᱟ ᱥᱟᱯᱷᱟ ᱥᱚᱲᱟ ᱥᱮ ᱨᱤᱞᱟᱹᱢᱟᱞᱟ ᱢᱤᱫᱴᱮᱡ ᱫᱷᱚᱨᱚᱢ ᱥᱮ ᱢᱤᱫᱴᱮᱡ ᱥᱚᱨᱦᱟᱭ ᱛᱮ ᱟᱵᱚ ᱵᱚᱱ ᱢᱟᱱᱚᱛ ᱟᱹᱜᱩ ᱟᱠᱟᱫ᱾ ᱟᱨ ᱚᱱᱟ ᱢᱟᱱᱚᱛ ᱨᱮ ᱟᱹᱰᱤ ᱢᱚᱡᱽ ᱟᱵᱚ ᱵᱚᱱ ᱥᱟᱡᱟᱣ ᱥᱟᱯᱲᱟᱣ ᱠᱟᱛᱮ ᱜᱮ ᱡᱮᱢᱚᱱ ᱴᱚᱞᱟ ᱨᱮᱵᱚᱱ ᱥᱚᱨᱦᱟᱭ ᱯᱚᱨᱚᱵᱚᱜ ᱢᱟ᱾ ᱚᱱᱟ ᱛᱮᱫᱚ ᱱᱚᱰᱮ LWDC ᱨᱮᱱ ᱠᱚ ᱫᱚᱦᱚ ᱟᱠᱟᱱᱟ᱾ LWDC ᱨᱮᱱ ᱠᱚ ᱫᱚᱦᱚ ᱟᱠᱟᱱᱟ ᱱᱮᱣᱛᱟ ᱯᱮᱲᱟ ᱞᱮᱠᱟᱛᱮ᱾ ᱟᱨ ᱟᱵᱚᱣᱟᱜ ᱥᱚᱢᱟᱡᱽ ᱥᱩᱥᱟᱹᱨᱤᱭᱟᱹ ᱠᱚ, ᱩᱱᱠᱩ ᱦᱚᱸ ᱱᱚᱰᱮ ᱥᱮᱞᱮᱫ ᱠᱚ ᱛᱟᱦᱮᱱᱟ᱾ ᱟᱨ ᱟᱵᱚᱨᱮᱱ ᱱᱚᱣᱟ ᱠᱚᱠᱲᱟᱡᱷᱟᱲ ᱡᱤᱞᱟ ᱨᱮᱱ ᱮᱠᱥ ᱢᱚᱱᱛᱨᱤ ᱩᱨᱢᱤᱞᱟ ᱵᱟᱭᱫᱚ ᱦᱚᱸ ᱱᱚᱰᱮ ᱥᱮᱴᱮᱨᱮ ᱛᱟᱦᱮᱱᱟ᱾ ᱚᱱᱟᱛᱮ ᱱᱮᱦᱚᱨ ᱛᱟᱦᱮᱱ ᱠᱟᱱᱟ, ᱟᱵᱚᱨᱮᱱ ᱨᱟᱡᱽᱡᱚ ᱠᱚ ᱥᱮ ᱱᱚᱰᱮ ᱴᱚᱞᱟ ᱯᱟᱲᱟ ᱨᱮ ᱛᱤᱱᱟᱹᱜ ᱟᱵᱚ ᱵᱚᱱ ᱥᱚᱨᱦᱟᱭᱚᱜ ᱠᱟᱱ ᱥᱟᱱᱛᱟᱞ ᱠᱮ ᱥᱟᱱᱛᱟᱞ ᱫᱚ ᱱᱚᱰᱮ ᱡᱟᱨᱣᱟᱜ ᱞᱟᱹᱜᱤᱫ, ᱱᱚᱣᱟ ᱯᱨᱳᱜᱨᱟᱢ ᱨᱮ ᱥᱮᱞᱮᱫᱚᱜ ᱞᱟᱹᱜᱤᱫ ᱱᱮᱦᱚᱨ ᱛᱟᱦᱮᱱ ᱠᱟᱱᱟ᱾ ᱱᱚᱣᱟ ᱡᱟᱦᱮᱨ ᱥᱟᱹᱜᱩᱱ ᱵᱟᱹᱭᱥᱤ ᱡᱮᱞᱟ ᱠᱚᱢᱤᱴᱤ ᱥᱮᱫ ᱠᱷᱚᱱ ᱱᱤᱭᱟᱹᱜᱮ ᱱᱮᱦᱚᱨ ᱛᱟᱦᱮᱱ ᱠᱟᱱᱟ᱾